ᱡᱚᱜᱚᱱᱱᱟᱛᱷᱯᱩᱨ᱾ ᱚᱠᱟ ᱥᱮᱫᱟᱜ? ᱰᱮᱢ ᱛᱮᱜᱮ᱾ ᱰᱮᱢ ᱛᱮᱜᱮ, ᱟᱪᱪᱷᱟ᱾ ᱧᱩᱛᱩᱢ ᱫᱚ ᱡᱳᱛᱤ ᱢᱩᱨᱢᱩ᱾ ᱟᱹᱛᱩ? ᱦᱮᱥᱞᱟ᱾ ᱚᱠᱟ ᱥᱮᱫᱟᱜ? ᱦᱟᱴᱯᱟᱛᱲᱟ ᱥᱩᱨ, ᱫᱟᱢᱠᱚᱢ ᱦᱮᱥᱞᱟ᱾ ᱫᱟᱢᱠᱚᱢ ᱦᱮᱥᱞᱟ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱦᱚᱸ ᱡᱟᱣ ᱞᱮᱠᱟ ᱜᱮ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱪᱮ ᱠᱩᱥᱱᱤ ᱵᱞᱚᱠ ᱱᱟᱦᱟᱜ ᱵᱚ ᱦᱮᱡ ᱟᱠᱟᱱᱟ, ᱡᱟᱦᱟᱸ ᱪᱮ ᱟᱹᱰᱤ ᱧᱩᱛᱩᱢᱟᱱ ᱟᱹᱛᱩ ᱵᱩᱨᱜᱤᱢᱟᱨᱟ᱾ ᱛᱚ ᱱᱚᱰᱮ ᱜᱮ ᱢᱟᱜ ᱢᱚᱬᱮ ᱫᱚᱥᱚᱱ ᱡᱚᱢᱮᱱᱟ ᱠᱚ ᱛᱟᱵᱚᱱ ᱦᱮᱸ ᱪᱮ, ᱟᱨ ᱤᱱᱟᱹ ᱦᱤᱞᱳᱜ ᱫᱚ ᱱᱟᱦᱟᱜ ᱧᱤᱫᱟᱹ ᱛᱟᱵᱚᱱ ᱡᱟᱛᱨᱟ ᱚᱯᱮᱨᱟ ᱛᱟᱦᱮᱸ ᱞᱮᱱᱟ, ᱛᱤᱞᱠᱟᱹ ᱵᱟᱵᱟ ᱚᱯᱮᱨᱟ, ᱚᱱᱟ ᱦᱚᱸ ᱯᱷᱨᱤ ᱥᱳ᱾ ᱟᱨ ᱛᱮᱦᱮᱧ ᱫᱚ ᱱᱟᱦᱟᱜ ᱛᱟᱵᱚᱱ ᱫᱚᱥᱟᱨ ᱫᱤᱱ ᱠᱟᱱᱟ, ᱡᱟᱦᱟᱸ ᱪᱮ ᱞᱟᱜᱽᱲᱮ ᱮᱱᱮᱡ ᱥᱮᱨᱮᱧ ᱠᱚ ᱱᱟᱦᱟᱜ ᱢᱮᱱᱟᱜ ᱟᱠᱟᱫᱼᱟ ᱦᱮᱸ ᱪᱮ᱾ ᱛᱚ ᱱᱚᱜᱼᱚ ᱱᱚᱝᱠᱟ ᱱᱟᱦᱟᱜ ᱧᱤᱫᱟᱹ ᱧᱤᱫᱟᱹ ᱱᱟᱦᱟᱜ ᱵᱚ ᱦᱮᱡ ᱥᱮᱴᱮᱨ ᱟᱠᱟᱱᱟ ᱟᱯᱮ ᱠᱚ ᱫᱮᱠᱷᱟᱣ ᱞᱟᱹᱜᱤᱫ ᱛᱮ ᱟᱨ ᱵᱟᱝ ᱱᱟᱦᱟᱜ ᱨᱟᱹᱥᱠᱟᱹ ᱨᱚᱢᱚᱡᱽ ᱞᱟᱹᱜᱤᱫ ᱛᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱨ ᱱᱟᱦᱟᱜ ᱵᱚᱱ ᱧᱮᱞᱮᱫᱼᱟ ᱚᱠᱟ ᱞᱮᱠᱟ ᱮᱱᱮᱡ ᱥᱮᱨᱮᱧ ᱠᱚ ᱦᱩᱭ ᱥᱟᱹᱛᱚᱜ ᱠᱟᱱᱟ, ᱥᱟᱶᱛᱮ ᱚᱠᱟ ᱞᱮᱠᱟ ᱨᱟᱹᱥᱠᱟᱹ ᱠᱚ, ᱟᱨ ᱱᱟᱥᱮᱱᱟᱜ ᱡᱟᱦᱟᱸ ᱪᱮ ᱱᱚᱣᱟ ᱱᱟᱭᱤᱴ ᱵᱷᱤᱭᱩ ᱱᱟᱦᱟᱜ ᱤᱧ ᱫᱮᱠᱷᱟᱣ ᱧᱚᱜ ᱟᱵᱚᱱ ᱠᱟᱱᱟ, ᱚᱠᱟ ᱞᱮᱠᱟ ᱡᱟᱦᱟᱸ ᱪᱮ ᱱᱚᱣᱟ ᱱᱟᱭᱤᱴ ᱨᱮ ᱱᱟᱦᱟᱜ ᱧᱮᱞᱚᱜ ᱠᱟᱱᱟ ᱛᱟᱵᱚᱱ, ᱱᱚᱣᱟ ᱟᱹᱛᱩ ᱴᱚᱞᱟ ᱠᱚ ᱥᱟᱡᱟᱣ ᱥᱟᱯᱲᱟᱣ ᱠᱚ ᱚᱠᱟ ᱞᱮᱠᱟ ᱧᱮᱞᱚᱜ ᱠᱟᱱᱟ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱮᱱᱮᱡ ᱟᱠᱷᱲᱟ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱚᱱᱠᱟ ᱜᱮ ᱟᱨᱦᱚᱸ ᱱᱚᱛᱮ ᱨᱮᱱᱟᱜ ᱱᱩᱠᱤᱱ ᱯᱮᱲᱟ ᱦᱚᱲ ᱢᱮᱱᱟᱜ ᱟᱠᱟᱫ ᱠᱤᱱᱟ᱾ ᱱᱟᱥᱮᱱᱟᱜ ᱵᱚ ᱜᱟᱯᱟᱞᱢᱟᱨᱟᱣ ᱧᱚᱜᱚᱜᱼᱟ, ᱚᱠᱟ ᱨᱮᱱ ᱠᱟᱱᱟ ᱠᱤᱱ᱾ ᱛᱚ ᱮᱛᱚᱦᱚᱵ ᱨᱮᱫᱚ ᱡᱚᱦᱟᱨ ᱜᱮ᱾ ᱡᱚᱦᱟᱨ᱾ ᱚᱲᱟᱜ ᱫᱚ ᱚᱠᱟ? ᱡᱚᱜᱚᱱᱱᱟᱛᱷᱯᱩᱨ᱾ ᱚᱠᱟ ᱥᱮᱫᱟᱜ? ᱰᱮᱢ ᱪᱮᱛᱟᱱ᱾ ᱰᱮᱢ ᱪᱮᱛᱟᱱ᱾ ᱟᱹᱵᱤᱱ ᱫᱚ? ᱟᱹᱞᱤᱧ ᱫᱚ ᱥᱟᱛᱯᱩᱴᱤ᱾ ᱦᱮᱸ? ᱥᱟᱛᱯᱩᱴᱤ᱾ ᱟᱪᱪᱷᱟ, ᱚᱱᱟ ᱫᱚ ᱚᱠᱟ ᱥᱮᱫ? ᱟᱪᱪᱷᱟ, ᱟᱹᱰᱤ ᱱᱟᱯᱟᱭ ᱜᱮ᱾ ᱡᱟᱦᱳ, ᱦᱟᱸᱰᱮ ᱱᱟᱰᱮ ᱨᱮᱱᱟᱜ ᱵᱤᱱ ᱡᱚᱴᱟᱣ ᱠᱟᱱᱟ, ᱚᱠᱟ ᱞᱮᱠᱟ? ᱪᱤᱱᱦᱟᱹ ᱯᱚᱨᱤᱪᱚᱭ ᱥᱮ ᱱᱚᱝᱠᱟ ᱯᱮᱲᱟ? ᱥᱮ ᱱᱚᱝᱠᱟ ᱮᱱᱮᱡ ᱛᱮᱜᱮ? ᱮᱱᱮᱡ ᱛᱮᱜᱮ᱾ ᱮᱱᱮᱡ ᱛᱮᱜᱮ, ᱟᱪᱪᱷᱟ᱾ ᱦᱳᱭ, ᱡᱚᱠᱷᱚᱱ ᱟᱵᱚᱣᱟᱜ ᱮᱱᱮᱡ ᱥᱮᱨᱮᱧ ᱠᱟᱱᱟ, ᱟᱪᱪᱷᱟ᱾ ᱟᱨ ᱱᱚᱰᱮ ᱫᱚ ᱯᱮᱲᱟ ᱢᱮᱱᱟᱜ ᱠᱚᱣᱟ? ᱟᱪᱪᱷᱟ, ᱟᱹᱰᱤ ᱱᱟᱯᱟᱭ ᱜᱮ᱾ ᱛᱚ, ᱱᱚᱜᱼᱚ ᱱᱚᱝᱠᱟ ᱫᱚᱥᱚᱱ ᱡᱤᱞ ᱡᱚᱢ ᱨᱮᱱᱟᱜ ᱵᱚ ᱦᱮᱡ ᱟᱠᱟᱱᱟ, ᱛᱚ ᱱᱚᱰᱮ ᱫᱚ ᱪᱮᱫ ᱫᱚᱥᱚᱱᱚᱜ ᱠᱟᱱᱟ ᱠᱚ? ᱪᱮᱫ ᱫᱚᱥᱚᱱ ᱮᱱᱟ ᱠᱚ ᱱᱚᱰᱮ ᱫᱚ? ᱢᱟᱜ ᱢᱚᱬᱮ ᱫᱚᱥᱚᱱ᱾ ᱦᱳᱭᱛᱳ ᱪᱮᱫ? ᱢᱟᱨᱟᱝ ᱫᱚᱥᱚᱱ ᱪᱮ ᱢᱮᱨᱚᱢ ᱫᱚᱥᱚᱱ? ᱢᱟᱨᱟᱝ ᱫᱚᱥᱚᱱ᱾ ᱢᱟᱨᱟᱝ? ᱢᱟᱨᱟᱝ ᱫᱚᱥᱚᱱ ᱪᱮ? ᱦᱳᱭ᱾ ᱟᱨ ᱱᱚᱜᱼᱚ ᱱᱚᱝᱠᱟ, ᱟᱪᱪᱷᱟ, ᱱᱚᱰᱮ ᱨᱮᱱ ᱠᱟᱹᱢᱤᱭᱟᱱ ᱠᱚᱲᱟ ᱠᱚ ᱮᱱᱮᱡ ᱥᱮᱨᱮᱧ ᱠᱚᱲᱟ ᱠᱚ ᱥᱟᱡᱟᱣ ᱟᱠᱟᱫᱼᱟ, ᱛᱚ ᱱᱚᱜᱼᱚ ᱱᱚᱝᱠᱟ ᱯᱩᱨᱟᱹ ᱯᱮ ᱮᱱᱮᱡ ᱠᱮᱜᱼᱟ ᱜᱚᱴᱟ ᱧᱤᱫᱟᱹ ᱜᱮ? ᱦᱳᱭ, ᱜᱚᱴᱟ ᱧᱤᱫᱟᱹ ᱮᱱᱮᱡ᱾ ᱜᱚᱴᱟ ᱧᱤᱫᱟᱹ ᱜᱮ᱾ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ ᱪᱮ ᱵᱟᱝ ᱜᱮ? ᱞᱟᱸᱜᱟ ᱠᱚᱫᱚ? ᱞᱟᱸᱜᱟ ᱵᱩᱡᱷᱟᱹᱜ ᱠᱟᱱᱟ᱾ ᱨᱮᱭᱟᱲ? ᱦᱚᱸ, ᱡᱚᱛᱚᱣᱟᱜ ᱜᱮ᱾ ᱨᱮᱭᱟᱲ? ᱟᱪᱪᱷᱟ, ᱢᱟᱱᱮ ᱯᱩᱨᱟᱹ ᱢᱤᱠᱥ ᱜᱮ ᱪᱮ? ᱦᱚᱸ, ᱦᱚᱸ᱾ ᱟᱪᱪᱷᱟ, ᱟᱨ ᱱᱚᱜᱼᱚᱭ ᱱᱚᱝᱠᱟ ᱡᱟᱦᱳ ᱥᱟᱢᱱᱮ ᱨᱮ ᱢᱮᱱᱟᱜ ᱟᱠᱟᱫ ᱯᱮᱭᱟ ᱟᱨ ᱯᱨᱟᱭᱤᱡᱽ ᱠᱚ ᱟᱹᱰᱤ ᱱᱟᱯᱟᱭ ᱜᱮ ᱱᱟᱜ ᱢᱮᱱᱟᱜ ᱟᱠᱟᱫ, ᱛᱚ ᱚᱠᱟ ᱞᱮᱠᱟ? ᱯᱨᱟᱭᱤᱡᱽ ᱟᱥᱟ ᱛᱮᱵᱤᱱ ᱮᱱᱮᱡ ᱠᱮᱜᱼᱟ ᱪᱮ ᱱᱚᱝᱠᱟ ᱢᱟᱱᱮ ᱮᱱᱮᱡ ᱨᱟᱹᱥᱠᱟᱹ ᱜᱮ? ᱮᱱᱮᱡ ᱨᱟᱹᱥᱠᱟᱹ ᱜᱮ ᱵᱟᱪᱮ? ᱦᱳᱭ, ᱚᱱᱠᱟᱱᱟᱜ ᱮᱴᱟᱜ ᱠᱚᱨᱮ ᱚᱱᱠᱟᱱᱟᱜ ᱵᱟᱹᱞᱤᱧ ᱧᱮᱞ ᱵᱟᱲᱟ ᱟᱠᱟᱫ ᱵᱤᱱᱟ ᱛᱚ, ᱪᱮᱫᱟᱜ ᱵᱤᱱ ᱮᱱᱮᱡ ᱵᱟᱲᱟ ᱟᱠᱟᱫ ᱜᱮᱭᱟ, ᱩᱱᱟᱹᱜ ᱫᱚ ᱵᱟᱹᱞᱤᱧ ᱯᱚᱥᱚᱸᱫ ᱟᱠᱟᱫ ᱵᱤᱱᱟ᱾ ᱛᱚ ᱡᱟᱦᱳ ᱮᱱᱮᱡ ᱥᱮᱨᱮᱧ ᱟᱹᱵᱤᱱ, ᱟᱵᱚᱣᱟᱜ ᱡᱟᱦᱟᱸ ᱱᱚᱣᱟ ᱮᱱᱮᱡ ᱥᱮᱨᱮᱧ ᱢᱮᱱᱟᱜ ᱟᱠᱟᱫ, ᱛᱚ ᱡᱟᱦᱟᱸ ᱱᱚᱰᱮ ᱨᱮᱱ ᱠᱟᱹᱢᱤᱭᱟᱱ ᱠᱚᱲᱟ ᱠᱚᱣᱟᱜ ᱡᱟᱦᱟᱸ ᱱᱚᱣᱟ ᱥᱟᱡᱟᱣ ᱥᱟᱯᱲᱟᱣ ᱠᱚ ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱹᱰᱤ ᱱᱟᱯᱟᱭ ᱜᱮ᱾ ᱟᱹᱰᱤ ᱱᱟᱯᱟᱭ ᱜᱮ᱾ ᱟᱠᱷᱲᱟ ᱠᱚ ᱪᱮᱫ ᱞᱮᱠᱟ ᱠᱚ ᱥᱟᱡᱟᱣ ᱟᱠᱟᱫ? ᱟᱹᱰᱤ ᱪᱮᱦᱨᱟ ᱠᱚ ᱥᱟᱡᱟᱣ ᱵᱮᱥ ᱜᱮ᱾ ᱟᱹᱛᱩ ᱴᱚᱞᱟ ᱠᱚ? ᱟᱹᱛᱩ ᱴᱚᱞᱟ ᱠᱚ᱾ ᱱᱟᱯᱟᱭ ᱜᱮ ᱛᱚ? ᱱᱟᱯᱟᱭ ᱜᱮ᱾ ᱟᱪᱪᱷᱟ, ᱚᱱᱠᱟ ᱟᱯᱮ ᱚᱱᱟ ᱰᱮᱢ ᱪᱮᱛᱟᱱ ᱥᱮᱫ ᱨᱮᱫᱚ ᱚᱱᱠᱟ ᱠᱚ ᱥᱟᱡᱟᱣ ᱪᱮ ᱵᱟᱝ ᱜᱮ? ᱥᱟᱡᱟᱣ ᱜᱮ, ᱩᱱᱟᱹᱜ ᱫᱚ ᱵᱟᱝ᱾ ᱩᱱᱟᱹᱜ ᱫᱚ ᱵᱟᱝ ᱜᱮ ᱵᱟᱪᱮ? ᱛᱚ ᱟᱹᱵᱤᱱ ᱫᱚ ᱴᱷᱟᱶ ᱠᱟᱱᱟ ᱥᱮ? ᱚᱠᱟᱨᱮ? ᱵᱟᱝ, ᱤᱭᱟᱹ, ᱡᱟᱱᱟᱢ? ᱡᱟᱱᱟᱢ ᱚᱲᱟᱜ ᱫᱚ ᱨᱟᱭᱵᱟᱲᱤ᱾ ᱨᱟᱭᱵᱟᱲᱤ᱾ ᱚᱠᱟ ᱛᱤᱨᱤᱝ ᱵᱞᱚᱠ? ᱡᱟᱦᱳ, ᱟᱞᱮ ᱥᱮᱫ ᱫᱚ, ᱟᱵᱚ ᱥᱮᱫ ᱜᱮ ᱱᱟᱜ, ᱦᱳᱭ, ᱛᱤᱨᱤᱝ ᱵᱞᱚᱠ, ᱦᱳᱭ᱾ ᱟᱹᱵᱤᱱ ᱫᱚ? ᱟᱹᱞᱤᱧ ᱫᱚ ᱱᱚᱰᱮ ᱵᱩᱨᱜᱤᱢᱟᱨᱟ᱾ ᱦᱮᱸ? ᱟᱹᱞᱤᱧ ᱫᱚ ᱵᱩᱨᱜᱤᱢᱟᱨᱟ ᱱᱚᱰᱮ᱾ ᱟᱪᱪᱷᱟ, ᱟᱹᱵᱤᱱ ᱫᱚ ᱱᱚᱣᱟ ᱟᱹᱛᱩ ᱨᱮᱱ ᱜᱮ? ᱟᱹᱰᱤ ᱱᱟᱯᱟᱭ ᱜᱮ᱾ ᱟᱨ ᱟᱹᱵᱤᱱ ᱫᱚ ᱴᱷᱟᱶ ᱠᱟᱱᱟ, ᱡᱟᱦᱳ, ᱢᱮᱲᱦᱮᱫ ᱥᱟᱠᱟᱢ ᱠᱚ ᱵᱤᱱ ᱞᱟᱜᱟᱣ ᱠᱟᱜᱼᱟ ᱛᱮᱜᱮ, ᱦᱮᱸ ᱥᱮ? ᱛᱚ, ᱛᱤᱱᱟᱹᱜ ᱴᱤ ᱜᱟᱨ ᱢᱮᱱᱟᱜᱼᱟ, ᱠᱟᱹᱴᱤᱡ ᱵᱟᱲᱟᱭ ᱧᱚᱜ ᱠᱷᱟᱱ ᱵᱤᱱ ᱞᱟᱹᱭ ᱧᱚᱜ ᱵᱤᱱ᱾ ᱦᱳᱭ, ᱢᱟᱱᱮ ᱱᱚᱣᱟ ᱫᱚ ᱵᱟᱲᱟᱭ ᱡᱤᱱᱤᱥ ᱠᱟᱱ ᱜᱮᱭᱟ ᱥᱮ? ᱟᱨ ᱠᱟᱹᱴᱤᱡ ᱫᱷᱮᱭᱟᱱ ᱵᱚ ᱮᱢ ᱧᱚᱜᱟ᱾ ᱡᱚᱠᱷᱚᱱ ᱟᱵᱚ ᱦᱚᱨᱚᱜ ᱟᱠᱟᱫ ᱵᱤᱱ, ᱫᱷᱮᱭᱟᱱ ᱫᱚ ᱮᱢ ᱫᱚᱨᱠᱟᱨ ᱠᱟᱱ ᱜᱮᱭᱟ᱾ ᱡᱮ ᱛᱤᱱᱟᱹᱜ ᱴᱤ ᱜᱟᱨ ᱢᱮᱱᱟᱜ ᱟᱠᱟᱫ ᱢᱮᱲᱦᱮᱫ ᱥᱟᱠᱟᱢ ᱨᱮ? 57 ᱱᱚᱢᱵᱚᱨ, ᱱᱚ ᱴᱤ ᱞᱤᱧ ᱵᱟᱲᱟᱭᱟ᱾ ᱦᱮᱸ? ᱱᱚ ᱴᱤ ᱞᱤᱧ ᱵᱟᱲᱟᱭᱟ᱾ ᱱᱚ ᱴᱤ? ᱛᱤᱱᱟᱹᱜ ᱴᱤ ᱢᱮᱱᱟᱜᱼᱟ ᱢᱟᱥᱮ ᱧᱮᱞ ᱵᱤᱱ? ᱯᱮᱭᱟ᱾ ᱦᱮᱸ? ᱯᱮᱭᱟ ᱜᱟᱨ ᱢᱮᱱᱟᱜᱼᱟ᱾ ᱟᱹᱵᱤᱱᱟᱜ ᱫᱚ ᱰᱷᱮᱨ ᱢᱮᱱᱟᱜᱼᱟ᱾ ᱵᱟᱹᱞᱤᱧ ᱵᱟᱲᱟᱭ ᱜᱚᱫ ᱟᱠᱟᱫᱼᱟ᱾ ᱩᱱᱟᱹᱜ ᱵᱟᱹᱵᱤᱱ ᱯᱚᱥᱚᱱᱫ ᱟᱠᱟᱫᱼᱟ ᱦᱳᱭ ᱥᱮ? ᱯᱮᱭᱟ ᱢᱮᱱᱟᱜᱼᱟ ᱥᱮ? ᱟᱪᱪᱷᱟ, ᱚᱱᱟ ᱨᱮᱱᱟᱜ ᱢᱮᱱᱮᱛ ᱵᱤᱱ ᱞᱟᱹᱭ ᱠᱮᱭᱟ? ᱚᱱᱟ ᱨᱮᱱᱟᱜ ᱢᱟᱱᱮ ᱢᱟ ᱛᱟᱦᱮᱱ ᱜᱮᱭᱟ᱾ ᱛᱚ ᱵᱟᱹᱞᱤᱧ ᱵᱟᱲᱟᱭ ᱜᱚᱫ ᱟᱠᱟᱫᱼᱟ᱾ ᱵᱟᱝ ᱜᱮ? ᱚᱱᱟ ᱠᱚᱫᱚ ᱞᱟᱹᱯᱟᱹᱭᱟᱵᱚᱱ, ᱚᱱᱟ ᱠᱚᱫᱚ ᱵᱟᱲᱟᱭ ᱫᱚᱨᱠᱟᱨ ᱠᱟᱱ ᱜᱮᱭᱟ, ᱵᱟᱝ ᱥᱮ? ᱦᱳᱭ, ᱢᱟᱱᱮ ᱡᱚᱠᱷᱚᱱ ᱯᱟᱹᱦᱤᱞ ᱦᱟᱯᱲᱟᱢ ᱠᱚ ᱡᱚᱠᱷᱚᱱ ᱱᱚᱣᱟ ᱨᱮᱱᱟᱜ ᱦᱮᱡ ᱟᱹᱜᱩ ᱟᱠᱟᱱᱟ, ᱢᱟᱱᱮ ᱚᱱᱠᱟᱱᱟᱜ ᱜᱟᱨ ᱢᱮᱱᱟᱜ ᱟᱹᱜᱩ ᱟᱠᱟᱫ ᱠᱚ, ᱦᱳᱭ ᱥᱮ? ᱛᱚ ᱚᱱᱟ ᱠᱚᱫᱚ ᱱᱤᱦᱟᱹᱛ ᱵᱟᱲᱟᱭ ᱫᱚᱨᱠᱟᱨ ᱠᱟᱱ ᱜᱮᱭᱟ, ᱦᱳᱭ ᱥᱮ? ᱟᱹᱰᱤ ᱱᱟᱯᱟᱭ ᱜᱮ ᱪᱟᱨᱦᱟᱣ ᱛᱮᱞᱟ ᱠᱚ ᱱᱟᱜ ᱵᱤᱱ ᱮᱢ ᱵᱟᱲᱟ ᱠᱮᱫᱟ᱾ ᱟᱹᱞᱤᱧ ᱯᱟᱦᱴᱟ ᱥᱮᱫ ᱠᱷᱚᱱ ᱥᱟᱨᱦᱟᱣ ᱵᱮᱱᱟᱞᱤᱧ᱾ ᱛᱚ ᱴᱷᱤᱠ ᱜᱮᱭᱟ, ᱢᱟ ᱡᱚᱦᱟᱨ ᱜᱮ ᱢᱩᱪᱟᱹᱫ ᱨᱮ᱾ ᱱᱚᱣᱟ ᱫᱚ ᱪᱮᱫ ᱞᱟᱹᱜᱤᱫ? ᱯᱮᱭᱟ ᱫᱚ ᱢᱤᱫᱴᱟᱝ ᱡᱟᱦᱟᱸ ᱛᱮ ᱱᱩᱠᱩ ᱱᱟᱦᱟᱜ ᱱᱚᱰᱮ ᱵᱚ ᱧᱮᱞᱮᱫ ᱠᱚᱣᱟ ᱛᱟᱵᱚᱱ ᱱᱚᱰᱮ ᱥᱟᱢᱟᱝ ᱨᱮ ᱢᱮᱱᱟᱜ ᱠᱚᱣᱟ᱾ ᱛᱚ ᱩᱱᱠᱩ ᱵᱷᱤᱛᱤᱨ ᱠᱷᱚᱱ ᱜᱮ ᱱᱟᱦᱟᱜ ᱠᱚ ᱵᱟᱪᱷᱚᱱᱚᱜᱼᱟ᱾ ᱚᱠᱚᱭ ᱠᱚ ᱚᱠᱟ ᱥᱤᱨᱯᱟᱹ ᱠᱚ ᱨᱮᱱᱟᱜ ᱠᱚ ᱦᱚᱠᱫᱟᱨᱚᱜᱼᱟ᱾ ᱪᱮᱫᱟᱜ ᱥᱮ ᱱᱚᱰᱮ ᱢᱟ ᱟᱹᱰᱤ ᱜᱟᱱ ᱜᱮ ᱱᱟᱦᱟᱜ ᱠᱚ ᱵᱟᱪᱷᱚᱱ ᱟᱠᱟᱫ ᱠᱚᱣᱟ᱾ ᱰᱟᱺᱜᱩᱣᱟᱹ ᱠᱩᱲᱤ ᱢᱮᱱᱟᱜ ᱟᱠᱟᱫ ᱠᱚᱣᱟ, ᱥᱟᱶᱛᱮ ᱱᱚᱛᱮ ᱱᱟᱦᱟᱜ ᱵᱩᱰᱷᱤ ᱮᱨᱟ ᱠᱚ ᱢᱮᱱᱫᱚ ᱱᱩᱠᱩ ᱟᱭᱳ ᱦᱚᱲ ᱛᱟᱠᱚ ᱢᱮᱱᱟᱜ ᱟᱠᱟᱫ ᱠᱚᱣᱟ᱾ ᱚᱱᱟ ᱯᱟᱹᱪᱷᱞᱟᱹ ᱨᱮ ᱛᱟᱵᱚᱱ ᱱᱩᱠᱩ ᱵᱟᱹᱦᱩ ᱠᱩᱲᱤ ᱠᱚ ᱢᱮᱱᱟᱜ ᱟᱠᱟᱫ ᱠᱚᱣᱟ, ᱦᱮᱸ ᱥᱮ᱾ ᱟᱹᱰᱤ ᱜᱟᱱ ᱜᱮ ᱱᱟᱦᱟᱜ ᱱᱚᱰᱮ ᱢᱮᱱᱟᱜ ᱟᱠᱟᱫ ᱠᱚᱣᱟ᱾ ᱛᱚ ᱱᱩᱠᱩ ᱵᱷᱤᱛᱤᱨ ᱠᱷᱚᱱ ᱜᱮ ᱱᱟᱦᱟᱜ ᱠᱚ ᱵᱟᱪᱷᱚᱱᱚᱜᱼᱟ᱾ ᱟᱨ ᱱᱤᱛᱚᱜ ᱱᱟᱦᱟᱜ ᱮᱱᱮᱡ ᱦᱩᱭᱩᱜᱼᱟ ᱫᱚᱦᱲᱟ᱾ ᱚᱠᱚᱭ ᱠᱚ ᱱᱟᱦᱟᱜ ᱥᱤᱨᱯᱟᱹ ᱠᱚᱨᱮᱱ ᱠᱚ ᱦᱚᱠᱫᱟᱨᱚᱜ ᱠᱟᱱᱟ ᱢᱮᱱᱛᱮ, ᱦᱮᱸ ᱥᱮ᱾ ᱛᱚ ᱟᱹᱰᱤ ᱜᱟᱱ ᱜᱮ ᱚᱱᱠᱟ ᱠᱚᱫᱚ ᱱᱟᱦᱟᱜ ᱠᱚ ᱵᱟᱪᱷᱚᱱ ᱟᱠᱟᱫ ᱠᱚᱣᱟ᱾ ᱧᱮᱞ ᱧᱚᱜ ᱠᱚᱢᱟ᱾ ᱱᱚᱰᱮ ᱫᱷᱟᱹᱵᱤᱡ ᱢᱮᱱᱟᱜ ᱟᱠᱟᱫ ᱠᱚᱣᱟ᱾ ᱛᱚ ᱧᱮᱞ ᱠᱚᱣᱟ ᱱᱟᱦᱟᱜ ᱵᱚᱱ ᱱᱩᱠᱩ ᱵᱷᱤᱛᱤᱨ ᱠᱷᱚᱱ ᱚᱠᱚᱭ ᱠᱚᱫᱚ ᱱᱟᱦᱟᱜ ᱥᱤᱨᱯᱟᱹ ᱠᱚ ᱱᱟᱦᱟᱜ ᱠᱚ ᱧᱟᱢᱮᱜᱼᱟ ᱟᱨ ᱚᱠᱚᱭ ᱠᱚᱫᱚ ᱱᱟᱦᱟᱜ ᱵᱟᱝ, ᱦᱮᱸ ᱥᱮ᱾ ᱱᱚᱜᱼᱚᱭ ᱱᱚᱝᱠᱟ ᱛᱟᱵᱚᱱ ᱡᱟᱦᱟᱸ ᱪᱮ ᱮᱱᱮᱡ ᱥᱮᱨᱮᱧ ᱢᱟ ᱱᱟᱜ ᱪᱟᱹᱞᱩ ᱟᱠᱟᱱ ᱜᱮᱭᱟ, ᱦᱮᱸ ᱥᱮ᱾ ᱟᱨ ᱚᱱᱟ ᱮᱱᱮᱡ ᱛᱟᱞᱟ ᱠᱷᱚᱱ ᱜᱮ ᱡᱟᱦᱟᱸ ᱪᱮ ᱢᱤᱥ ᱵᱩᱨᱜᱤ ᱢᱟᱨᱟ ᱞᱮᱠᱟᱛᱮ ᱱᱟᱜ ᱠᱚ ᱵᱟᱪᱷᱚᱱ ᱟᱠᱟᱫ ᱠᱤᱱᱟ ᱛᱟᱵᱚᱱ ᱱᱩᱠᱤᱱ ᱯᱮᱲᱟ ᱦᱚᱲ᱾ ᱛᱚ ᱜᱟᱯᱟᱞᱢᱟᱨᱟᱣ ᱧᱚᱜᱚᱜᱼᱟ ᱟᱵᱚ ᱚᱠᱟᱨᱮᱱ ᱠᱟᱱᱟ ᱠᱤᱱ ᱟᱨ ᱚᱠᱟ ᱞᱮᱠᱟ ᱨᱟᱹᱥᱠᱟᱹ ᱱᱟᱜ ᱠᱤᱱ ᱵᱩᱡᱷᱟᱹᱣᱮᱫᱼᱟ ᱢᱤᱥ ᱵᱩᱨᱜᱤ ᱢᱟᱨᱟ ᱱᱟᱜ ᱠᱚ ᱵᱟᱪᱷᱚᱱ ᱟᱠᱟᱫ ᱠᱤᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ ᱵᱤᱱ ᱞᱟᱹᱭᱟ? ᱟᱹᱞᱤᱧ ᱧᱩᱛᱩᱢ ᱫᱚ ᱫᱩᱨᱜᱤ ᱢᱩᱨᱢᱩ᱾ ᱟᱹᱛᱩ? ᱦᱮᱥᱞᱟ᱾ ᱚᱠᱟ ᱥᱮᱱᱟᱜ? ᱦᱟᱴ ᱯᱟᱛᱲᱟ ᱥᱩᱨ, ᱫᱟᱢᱠᱚᱢ ᱦᱮᱥᱞᱟ᱾ ᱫᱟᱢᱠᱚᱢ ᱦᱮᱥᱞᱟ᱾ ᱦᱳᱭ᱾ ᱡᱟᱦᱳ, ᱢᱟᱱᱮ ᱟᱹᱰᱤ ᱧᱩᱛᱩᱢᱟᱱ ᱟᱹᱛᱩ ᱠᱷᱚᱱᱟᱜ ᱵᱤᱱ ᱦᱮᱡ ᱟᱠᱟᱱᱟ, ᱡᱟᱦᱟᱸ ᱪᱮ ᱵᱷᱚᱸᱡᱽ ᱵᱤᱨ ᱥᱩᱱᱟᱹᱨᱟᱢ ᱜᱚᱢᱠᱮ ᱛᱟᱹᱠᱤᱱᱟᱜ ᱟᱹᱛᱩ ᱠᱷᱚᱱ, ᱦᱳᱭ ᱥᱮ? ᱦᱳᱭ, ᱦᱳᱭ᱾ ᱟᱹᱰᱤ ᱱᱟᱯᱟᱭ᱾ ᱛᱚ ᱱᱚᱜᱼᱚᱭ ᱱᱚᱝᱠᱟ ᱡᱟᱦᱟᱸ ᱪᱮ ᱱᱚᱰᱮ ᱢᱟᱜ ᱢᱚᱬᱮ ᱫᱚᱨᱥᱚᱱ ᱱᱚᱰᱮ ᱛᱟᱦᱮᱸ ᱞᱮᱱᱟ ᱱᱚᱣᱟ ᱵᱩᱨᱜᱤ ᱢᱟᱨᱟ ᱨᱮ, ᱟᱨ ᱡᱟᱦᱟᱸ ᱪᱮ ᱢᱤᱫ ᱧᱤᱫᱟᱹ ᱟᱸᱜᱟ ᱞᱟᱹᱜᱤᱫ ᱞᱟᱜᱽᱲᱮ ᱮᱱᱮᱡ ᱥᱮᱨᱮᱧ ᱠᱷᱚᱱᱟᱜ ᱠᱚ ᱫᱚᱦᱚ ᱞᱟᱜᱼᱟ᱾ ᱟᱨ ᱱᱚᱣᱟ ᱞᱟᱜᱽᱲᱮ ᱮᱱᱮᱡ ᱠᱷᱚᱱᱟᱜ ᱜᱮ ᱡᱟᱦᱟᱸ ᱪᱮ ᱢᱤᱥ ᱵᱩᱨᱜᱤ ᱢᱟᱨᱟ ᱦᱚᱸ ᱠᱚ ᱫᱚᱦᱚ ᱞᱟᱜᱼᱟ᱾ ᱟᱨ ᱚᱱᱟ ᱵᱟᱠᱷᱨᱟ ᱯᱨᱟᱭᱤᱡᱽ ᱫᱚ ᱢᱮᱱᱟᱜ ᱟᱠᱟᱫᱼᱟ ᱞᱮᱰᱤ ᱥᱟᱭᱠᱮᱞ᱾ ᱛᱚ ᱟᱹᱵᱤᱱ ᱚᱱᱟ ᱨᱮᱵᱤᱱ ᱦᱚᱠᱫᱟᱨ ᱮᱱᱟ, ᱛᱚ ᱚᱠᱟ ᱞᱮᱠᱟ ᱵᱤᱱ ᱵᱩᱡᱷᱟᱹᱣᱮᱫᱼᱟ? ᱟᱹᱰᱤ ᱠᱩᱥᱤ ᱞᱤᱧ ᱵᱩᱡᱷᱟᱹᱣᱟ᱾ ᱟᱹᱰᱤ ᱠᱩᱥᱤ ᱜᱮ? ᱛᱚ ᱚᱱᱠᱟ ᱢᱟᱲᱟᱝ ᱠᱚᱵᱤᱱ ᱧᱟᱢ ᱵᱟᱲᱟ ᱟᱠᱟᱫᱼᱟ? ᱵᱟᱝ ᱜᱮ᱾ ᱵᱟᱝ ᱜᱮ? ᱵᱟᱝ ᱜᱮ᱾ ᱮᱴᱟᱜᱟᱜ ᱠᱚᱫᱚ ᱞᱤᱧ ᱧᱟᱢ ᱟᱠᱟᱫ, ᱱᱚᱣᱟ ᱢᱤᱥ ᱡᱟᱦᱟᱸ, ᱱᱚᱣᱟ ᱫᱚ ᱵᱟᱹᱞᱤᱧ ᱧᱟᱢ ᱟᱠᱟᱫᱼᱟ᱾ ᱟᱪᱪᱷᱟ᱾ ᱛᱚ ᱪᱮᱫ ᱥᱟᱨᱦᱟᱣ ᱵᱤᱱ ᱮᱢᱟ ᱠᱚᱣᱟ ᱠᱚᱢᱤᱴᱤ ᱠᱚ, ᱡᱟᱦᱟᱸ ᱪᱮ ᱟᱹᱵᱤᱱ ᱢᱤᱥ ᱵᱩᱨᱜᱤ ᱢᱟᱨᱟ ᱠᱚ ᱵᱟᱪᱷᱚᱱ ᱟᱠᱟᱫ ᱵᱤᱱᱟ? ᱪᱮᱫ ᱥᱟᱨᱦᱟᱣ ᱵᱤᱱ ᱮᱢᱟ ᱠᱚᱣᱟ? ᱮᱢᱟ ᱠᱚᱣᱟᱞᱤᱧ ᱥᱟᱨᱦᱟᱣ᱾ ᱥᱟᱨᱦᱟᱣ ᱜᱮ ᱵᱟᱪᱮ? ᱦᱳᱭ, ᱥᱟᱨᱦᱟᱣ ᱜᱮ᱾ ᱟᱪᱪᱷᱟ, ᱢᱟᱱᱮ ᱩᱱᱟᱹᱜ ᱜᱟᱫᱮᱞ ᱜᱟᱫᱮᱞ ᱦᱟᱡᱟᱨ ᱦᱟᱡᱟᱨ ᱢᱟᱱᱮ ᱦᱚᱲ ᱛᱟᱞᱟ ᱠᱷᱚᱱ ᱱᱟᱜ᱾ ᱦᱚᱲ ᱛᱟᱞᱟ ᱠᱷᱚᱱ ᱤᱧ ᱠᱚ ᱵᱟᱪᱷᱟᱣ ᱟᱠᱟᱫᱤᱧᱟ᱾ ᱟᱪᱪᱷᱟ᱾ ᱛᱚ, ᱦᱳᱭ᱾ ᱟᱪᱪᱷᱟ, ᱛᱚ ᱢᱚᱱᱮ ᱨᱮ ᱚᱠᱟ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱹᱰᱤ ᱨᱟᱹᱥᱠᱟᱹ ᱜᱮ ᱵᱟᱪᱮ? ᱦᱳᱭ᱾ ᱟᱪᱪᱷᱟ, ᱛᱚ ᱱᱚᱣᱟ ᱠᱟᱛᱷᱟ ᱵᱚᱱ ᱟᱹᱰᱤ ᱨᱟᱹᱥᱠᱟᱹ ᱜᱮ ᱱᱟᱜ ᱠᱤᱱ ᱵᱩᱡᱷᱟᱹᱣᱮᱫᱼᱟ, ᱡᱟᱦᱟᱸ ᱪᱮ ᱡᱚᱛᱚ ᱠᱷᱚᱱ ᱪᱚᱨᱚᱠ ᱢᱮᱱᱫᱚ ᱛᱟᱵᱚᱱ ᱢᱤᱥ ᱵᱩᱨᱜᱤ ᱢᱟᱨᱟ ᱱᱟᱜ ᱠᱚ ᱵᱟᱪᱷᱚᱱ ᱟᱠᱟᱫ ᱠᱤᱱᱟ᱾ ᱟᱨ ᱥᱤᱨᱯᱟᱹ ᱫᱚ ᱱᱟᱜ ᱞᱟᱥᱴ ᱨᱮᱠᱚ ᱮᱢᱟ ᱠᱤᱱᱟ᱾ ᱛᱚ ᱮᱱᱠᱷᱟᱱ ᱟᱹᱞᱤᱧ ᱱᱤᱛᱚᱜ ᱱᱟᱜ ᱢᱟᱲᱟᱝ ᱨᱮ ᱱᱟᱜ ᱠᱩᱞᱤ ᱦᱩᱭᱩᱜ ᱠᱟᱱᱟ, ᱦᱮᱸ ᱥᱮ? ᱛᱚ ᱟᱹᱵᱤᱱ ᱫᱚ ᱯᱟᱲᱦᱟᱜ ᱠᱟᱱᱟ ᱵᱤᱱ? ᱦᱚᱸ, ᱯᱟᱲᱦᱟᱜ ᱠᱟᱱᱟᱞᱤᱧ᱾ ᱛᱤᱱᱟᱹᱜ ᱨᱮ? +2 ᱠᱚᱢᱯᱞᱤᱴ ᱠᱟᱛᱮ ᱠᱚᱢᱯᱤᱭᱩᱴᱟᱨ ᱞᱤᱧ ᱠᱚᱢᱯᱞᱤᱴ ᱠᱮᱜᱼᱟ, ᱱᱤᱛᱚᱜ +3 ᱟᱹᱞᱤᱧ᱾ ᱚᱠᱟᱨᱮ? ᱢᱚᱲᱫᱟ ᱨᱮ᱾ ᱟᱫᱚ ᱱᱩᱠᱤᱱ ᱡᱟᱦᱟᱸ ᱛᱚ ᱚᱞ ᱯᱟᱲᱦᱟᱣ ᱢᱟ ᱟᱹᱰᱤ ᱜᱟᱱ ᱜᱮ ᱱᱟᱜ ᱵᱤᱱ ᱚᱞ ᱯᱟᱲᱦᱟᱣ ᱟᱠᱟᱱ ᱜᱮᱭᱟ ᱟᱨ ᱵᱟᱝ ᱪᱟᱹᱞᱩ ᱟᱠᱟᱱ ᱜᱮᱭᱟ᱾ ᱛᱚ ᱟᱵᱚᱣᱟᱜ ᱚᱞ ᱯᱟᱲᱦᱟᱣ ᱫᱚᱵᱤᱱ ᱥᱮᱬᱟ ᱟᱠᱟᱫᱼᱟ ᱪᱮ ᱵᱟᱝ? ᱱᱟᱥᱮ ᱛᱷᱚᱲᱟ ᱞᱤᱧ ᱵᱟᱲᱟᱭᱟ᱾ ᱱᱟᱥᱮ ᱛᱷᱚᱲᱟ ᱜᱮ? ᱦᱳᱭ᱾ ᱟᱪᱪᱷᱟ᱾ ᱪᱮᱫᱚᱜ ᱵᱤᱱ ᱜᱮ, ᱚᱱᱟ ᱠᱚᱫᱚ ᱪᱮᱫ ᱫᱚᱨᱠᱟᱨ ᱠᱟᱱ ᱜᱮᱭᱟ, ᱯᱩᱨᱟᱹᱯᱩᱨᱤ ᱜᱮ ᱱᱟᱜ ᱵᱟᱪᱮ? ᱦᱳᱭ᱾ ᱦᱳᱭ᱾ ᱚᱱᱟ ᱠᱚᱫᱚ ᱱᱟᱜ ᱵᱟᱲᱟᱭ ᱠᱟᱜ ᱢᱟ ᱜᱮ ᱟᱵᱚᱣᱟᱜ ᱠᱟᱱ ᱜᱮᱭᱟ᱾ ᱚᱱᱟ ᱠᱚ ᱵᱟᱵᱚ ᱦᱤᱲᱤᱧᱟ, ᱡᱟᱦᱟᱸ ᱛᱤᱱᱟᱹᱜ ᱜᱮ ᱢᱮᱱᱟᱜ ᱟᱠᱟᱫ ᱟᱵᱚᱣᱟᱜ ᱵᱟᱲᱟᱭ ᱞᱮᱠᱟᱱ ᱡᱤᱱᱤᱥ ᱠᱚ ᱵᱟᱪᱮ? ᱦᱳᱭ᱾ ᱟᱨ ᱚᱱᱟ ᱥᱟᱶᱛᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱟᱲᱟᱭ ᱞᱮᱠᱟᱱ ᱡᱤᱱᱤᱥ ᱠᱚ, ᱡᱚᱛᱚ ᱜᱮ ᱚᱱᱟ ᱠᱚ ᱥᱮᱬᱟᱭ ᱵᱤᱱ ᱜᱮ, ᱦᱳᱭ ᱥᱮ᱾ ᱛᱚ ᱱᱚᱰᱮ ᱫᱚ ᱚᱠᱟ ᱞᱮᱠᱟ ᱯᱟᱲᱟᱜ ᱫᱚ? ᱢᱟᱢᱚᱲᱟᱜ᱾ ᱡᱟᱣ ᱱᱚᱰᱮ ᱠᱷᱚᱱ ᱢᱟᱢᱚᱲᱟᱜ ᱡᱤᱞ ᱡᱚᱢ ᱱᱟᱵᱤᱱ ᱥᱮᱴᱮᱨ ᱟᱠᱟᱱᱟ, ᱛᱚ ᱪᱮᱫ ᱞᱮᱠᱟ ᱡᱤᱞ ᱠᱚ ᱮᱢᱟᱫ ᱵᱤᱱᱟ? ᱟᱹᱰᱤ ᱵᱮᱥ ᱜᱮ᱾ ᱟᱹᱰᱤ ᱵᱮᱥ ᱜᱮ᱾ ᱰᱷᱮᱨ ᱰᱷᱮᱨ ᱠᱚ ᱮᱢ ᱠᱮᱜᱼᱟ᱾ ᱰᱷᱮᱨ ᱰᱷᱮᱨ ᱜᱮ ᱛᱚ? ᱦᱮᱸ᱾ ᱯᱩᱨᱟᱹᱯᱩᱨᱤ ᱵᱟᱪᱮ? ᱯᱩᱨᱟᱹᱯᱩᱨᱤ ᱟᱹᱰᱤ ᱜᱮ᱾ ᱥᱚᱠᱛᱚ ᱵᱤᱱ ᱡᱚᱢ ᱠᱮᱜᱼᱟ ᱯᱟᱞᱮᱱ? ᱚ, ᱥᱚᱠᱛᱚ ᱜᱮ᱾ ᱟᱪᱪᱷᱟ᱾ 5 ᱥᱮᱨᱢᱟ ᱨᱮ ᱢᱤᱫ ᱡᱚᱠᱷᱟ ᱡᱚᱠᱷᱚᱱ ᱦᱩᱭᱩᱜ ᱠᱟᱱᱟ᱾ ᱟᱪᱪᱷᱟ᱾ ᱦᱳᱭ, ᱮᱢ ᱟᱠᱟᱫ ᱠᱚ ᱡᱚᱢ ᱟᱨ ᱠᱟᱛᱮ᱾ ᱪᱮᱫ ᱵᱤᱱ ᱢᱮᱛᱟ ᱠᱚᱣᱟ ᱠᱚᱢᱤᱴᱤ ᱠᱚ, ᱪᱮᱫ ᱞᱮᱠᱟ ᱥᱟᱡᱟᱣ ᱥᱟᱯᱲᱟᱣ ᱠᱚ ᱛᱟᱠᱚ, ᱟᱛᱳ ᱴᱚᱞᱟ ᱠᱚ, ᱟᱠᱷᱲᱟ ᱠᱚ? ᱱᱟᱯᱟᱭ ᱜᱮᱠᱚ ᱥᱟᱡᱟᱣ ᱥᱟᱯᱲᱟᱣ ᱟᱠᱟᱫᱼᱟ, ᱪᱮᱦᱨᱟ ᱵᱩᱡᱷᱟᱹᱜ ᱠᱟᱱᱟ᱾ ᱪᱮᱦᱨᱟ ᱵᱩᱡᱷᱟᱹᱜ ᱠᱟᱱᱟ ᱥᱮ? ᱦᱚᱸ᱾ ᱟᱨ ᱪᱮᱫ ᱵᱤᱱ ᱢᱮᱱᱟ, ᱱᱚᱝᱠᱟ ᱜᱮ ᱟᱨᱚ 5 ᱥᱮᱨᱢᱟ ᱯᱚᱨᱮ ᱟᱨᱚ ᱱᱚᱝᱠᱟ ᱜᱮ ᱦᱩᱭᱩᱜ ᱢᱟ ᱛᱟᱠᱚ, ᱱᱚᱝᱠᱟ ᱜᱮ ᱫᱚᱥᱚᱱ ᱡᱤᱞ ᱡᱚᱢ ᱢᱟ ᱪᱮ? ᱫᱚᱥᱚᱱ ᱡᱤᱞ ᱡᱚᱢ᱾ ᱱᱚᱝᱠᱟ ᱜᱮ ᱯᱮᱲᱟ ᱯᱨᱚᱵᱷᱩ ᱠᱚ ᱱᱮᱣᱛᱟ ᱵᱟᱨᱛᱮ ᱠᱚ ᱢᱟ ᱪᱮ, ᱚᱠᱟ ᱞᱮᱠᱟ? ᱦᱳᱭ᱾ ᱦᱮᱸ? ᱱᱚᱝᱠᱟ ᱠᱚ ᱡᱟᱣᱨᱟᱜ ᱢᱟ᱾ ᱱᱚᱝᱠᱟ ᱜᱮ ᱡᱟᱣᱨᱟ ᱢᱟ ᱪᱮ? ᱦᱳᱭ᱾ ᱟᱹᱰᱤ ᱱᱟᱯᱟᱭ ᱜᱮ ᱡᱟᱦᱳ ᱛᱟᱞᱟ ᱠᱷᱚᱱᱟᱜ ᱠᱤᱱ ᱮᱢ ᱵᱟᱲᱟ ᱠᱮᱜᱼᱟ, ᱥᱟᱨᱦᱟᱣ ᱠᱤᱱᱟ ᱵᱚ᱾ ᱴᱷᱤᱠ ᱜᱮᱭᱟ, ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱥᱮ ᱮᱱᱮᱡ ᱥᱮᱨᱮᱧ ᱠᱚ ᱢᱮᱱᱟᱜ ᱛᱟᱵᱚᱱᱟ, ᱟᱨ ᱪᱟᱵᱟ ᱜᱚᱫ ᱟᱠᱟᱱᱟ᱾ ᱛᱚ ᱯᱨᱟᱭᱤᱡᱽ ᱠᱚᱫᱚ, ᱥᱤᱨᱯᱟᱹ ᱠᱚᱫᱚ ᱱᱟᱜ ᱟᱹᱣᱨᱤ ᱠᱚ ᱮᱢᱟ ᱠᱚᱣᱟ᱾ ᱛᱚ ᱱᱚᱛᱮ ᱨᱮᱱᱟᱜ ᱱᱩᱠᱩ ᱢᱮᱱᱟᱜ ᱟᱠᱟᱫ ᱠᱚᱣᱟ, ᱱᱩᱠᱩ ᱡᱟᱦᱟᱸ ᱥᱮ ᱟᱠᱚ ᱫᱚ ᱱᱟᱜ ᱟᱨ ᱱᱚᱰᱮ ᱨᱮᱱ ᱠᱚᱢᱤᱴᱤ ᱠᱚ ᱨᱮᱱᱟᱜ ᱯᱟᱞᱮᱱ ᱱᱚᱣᱟ ᱵᱮᱥ ᱱᱟᱜ ᱠᱚ ᱞᱟᱜᱟᱣ ᱟᱠᱟᱫᱼᱟ᱾ ᱛᱚ ᱴᱷᱤᱠ ᱜᱮᱭᱟ, ᱜᱟᱯᱟᱞᱢᱟᱨᱟᱣ ᱧᱚᱜᱚᱜᱼᱟ ᱵᱚ ᱥᱮ᱾ ᱛᱚ ᱯᱩᱭᱞᱩ ᱨᱮ ᱡᱚᱦᱟᱨ ᱜᱮ᱾ ᱡᱚᱦᱟᱨ ᱜᱮ ᱥᱟᱱᱟᱢ ᱠᱚᱜᱮ᱾ ᱟᱹᱛᱩ ᱫᱚ ᱚᱠᱟᱨᱮ? ᱵᱩᱨᱜᱤᱢᱟᱨᱟ᱾ ᱟᱪᱪᱷᱟ, ᱟᱹᱵᱤᱱ ᱫᱚ ᱱᱟᱜ, ᱟᱯᱮ ᱫᱚ ᱱᱟᱜ ᱡᱚᱛᱚ ᱱᱚᱰᱮ ᱨᱮᱱ ᱜᱮ? ᱦᱳᱭ᱾ ᱟᱪᱪᱷᱟ, ᱟᱹᱰᱤ ᱱᱟᱯᱟᱭ ᱜᱮ᱾ ᱛᱚ ᱟᱯᱮ ᱫᱚ ᱠᱚᱢᱤᱴᱤ ᱠᱟᱱᱟ ᱯᱮ? ᱦᱳᱭ᱾ ᱡᱚᱛᱚ ᱜᱮ ᱥᱮ? ᱟᱹᱰᱤ ᱱᱟᱯᱟᱭ ᱜᱮ᱾ ᱡᱟᱦᱳ ᱱᱚᱜᱼᱚ ᱱᱚᱝᱠᱟ ᱡᱟᱦᱟᱸ ᱥᱮ ᱱᱚᱣᱟ ᱫᱚᱥᱚᱱ ᱡᱤᱞ ᱡᱚᱢ ᱤᱫᱤ ᱠᱟᱛᱮ ᱱᱚᱣᱟ ᱮᱱᱮᱡ ᱥᱮᱨᱮᱧ ᱫᱚᱵᱚ ᱦᱩᱭ ᱦᱚᱪᱚᱭᱮᱫᱼᱟ ᱥᱮ? ᱦᱳᱭ, ᱫᱚᱥᱚᱱ ᱡᱤᱞ ᱡᱚᱢ ᱤᱫᱤ ᱠᱟᱛᱮ ᱜᱮ᱾ ᱪᱮᱫ ᱫᱚᱥᱚᱱ? ᱰᱟᱹᱝᱨᱤ, ᱰᱟᱹᱝᱨᱤ᱾ ᱰᱟᱹᱝᱨᱤ ᱫᱚᱥᱚᱱ᱾ ᱢᱟᱱᱮ ᱢᱟᱜ ᱢᱚᱬᱮ ᱢᱟᱨᱟᱝ ᱫᱚᱥᱚᱱ ᱛᱚ? ᱦᱳᱭ᱾ ᱟᱹᱰᱤ ᱱᱟᱯᱟᱭ ᱜᱮ᱾ ᱛᱚ ᱪᱮᱫ ᱞᱮᱠᱟ ᱯᱮᱲᱟ ᱯᱨᱚᱵᱷᱩ ᱠᱚᱵᱚᱱ ᱱᱮᱣᱛᱟ ᱵᱟᱨᱛᱮ ᱞᱮᱫ ᱠᱚᱣᱟ? ᱦᱳᱭ, ᱯᱩᱨᱟᱹ ᱰᱷᱮᱨ ᱜᱮᱞᱮ ᱯᱩᱨᱟᱹ ᱰᱷᱮᱨ ᱜᱮ? ᱰᱷᱮᱨ ᱜᱮ ᱪᱮ? ᱡᱚᱛᱚ ᱜᱮᱞᱮ ᱱᱮᱣᱛᱟ ᱠᱟᱜ ᱠᱚᱣᱟ᱾ ᱦᱳᱭ᱾ ᱟᱹᱰᱤ ᱱᱟᱯᱟᱭ ᱜᱮ᱾ ᱟᱨ ᱪᱮᱫ ᱞᱮᱠᱟ ᱯᱮ ᱮᱢᱟᱫ ᱠᱚᱣᱟ ᱡᱚᱢ ᱧᱩ ᱠᱚ? ᱯᱩᱨᱟᱹ ᱵᱮᱥ ᱜᱮᱞᱮ ᱮᱢᱟᱫ ᱠᱚᱣᱟ᱾ ᱯᱩᱨᱟᱹ ᱵᱮᱥ ᱜᱮ ᱛᱚ? ᱟᱪᱪᱷᱟ᱾ ᱟᱨ ᱚᱱᱠᱟ ᱧᱤᱫᱟᱹ ᱟᱸᱜᱟ ᱵᱟᱠᱷᱨᱟ ᱛᱮᱦᱮᱧ ᱢᱟ ᱱᱟᱜ ᱢᱮᱱ ᱞᱮᱠᱷᱟᱱ ᱫᱚ ᱜᱟᱱᱚᱜᱼᱟ, ᱢᱩᱪᱟᱹᱫ ᱫᱤᱱ ᱠᱟᱱᱟ᱾ ᱡᱟᱦᱟᱸ ᱪᱮ ᱛᱮᱦᱮᱧ ᱪᱟᱞᱟᱣᱮᱱ ᱧᱤᱫᱟᱹ ᱫᱚ ᱞᱟᱜᱽᱬᱮ ᱨᱮᱱᱟᱜ ᱯᱮ ᱫᱚᱦᱚ ᱞᱟᱜᱼᱟ, ᱛᱚ ᱚᱱᱟ ᱢᱟᱲᱟᱝ ᱧᱤᱫᱟᱹ ᱫᱚ ᱰᱨᱟᱢᱟ ᱛᱟᱦᱮᱸ ᱪᱮ ᱪᱮᱫ? ᱦᱳᱭ᱾ ᱰᱨᱟᱢᱟ, ᱢᱟᱱᱮ ᱴᱤᱠᱤᱴ ᱟᱛᱮ ᱜᱮ? ᱥᱮ ᱯᱷᱨᱤ ᱛᱮ? ᱯᱷᱨᱤ ᱛᱮ᱾ ᱯᱷᱨᱤ ᱛᱮ? ᱦᱳᱭ᱾ ᱟᱪᱪᱷᱟ, ᱱᱟᱯᱟᱭ ᱠᱟᱛᱷᱟ ᱜᱮ᱾ ᱡᱟᱦᱳ ᱱᱚᱜᱼᱚ ᱱᱚᱝᱠᱟ ᱡᱟᱦᱟᱸ ᱪᱮ ᱟᱵᱚᱣᱟᱜ ᱢᱮᱱᱟᱜ ᱟᱠᱟᱫ, ᱯᱟᱹᱦᱤᱞ ᱦᱟᱯᱲᱟᱢ ᱠᱷᱚᱱᱟᱜ ᱵᱚ ᱦᱩᱭ ᱟᱹᱜᱩ ᱦᱚᱪᱚ ᱟᱠᱟᱫ ᱱᱚᱣᱟ ᱫᱚᱥᱚᱱ ᱠᱚ᱾ ᱛᱚ ᱞᱟᱹᱭ ᱠᱮᱜᱼᱟ ᱵᱚᱱ ᱚᱠᱟ ᱪᱮᱫ ᱪᱮᱫ ᱫᱚᱥᱚᱱ ᱠᱚ ᱢᱮᱱᱟᱜ ᱟᱠᱟᱫ, ᱡᱟᱦᱟᱸ ᱞᱮᱠᱟ ᱱᱚᱣᱟ ᱫᱚᱵᱚᱱ ᱢᱮᱱᱮᱫᱼᱟ ᱢᱟᱜ ᱢᱚᱬᱮ ᱢᱟᱨᱟᱝ ᱫᱚᱥᱚᱱ, ᱢᱮᱱᱫᱚ ᱡᱟᱦᱟᱸ ᱡᱟᱦᱮᱨ ᱰᱟᱹᱝᱨᱤ᱾ ᱟᱨ ᱚᱱᱠᱟ ᱪᱮᱫ ᱫᱚᱥᱚᱱ ᱠᱚᱯᱮ ᱵᱟᱲᱟᱭ ᱟᱠᱟᱫᱼᱟ? ᱪᱤᱞᱤ? ᱪᱮᱫ ᱫᱚᱥᱚᱱ ᱠᱚ? ᱢᱮᱨᱚᱢ ᱫᱚᱥᱚᱱ᱾ ᱟᱨ? ᱵᱟᱨᱭᱟ ᱫᱚᱥᱚᱱ ᱜᱮᱞᱮ ᱵᱟᱲᱟᱭᱟ ᱟᱞᱮ ᱫᱚ᱾ ᱠᱟᱰᱟ ᱫᱚᱥᱚᱱ ᱯᱮ ᱟᱸᱡᱚᱢ ᱟᱠᱟᱫᱼᱟ? ᱦᱮᱸ? ᱠᱟᱰᱟ ᱫᱚᱥᱚᱱ? ᱵᱟᱝᱜᱮ᱾ ᱵᱟᱝᱜᱮ᱾ ᱠᱟᱰᱟ ᱠᱚᱦᱚᱸ ᱱᱟᱜ ᱠᱚ ᱵᱚᱸᱜᱟ ᱠᱚᱣᱟ ᱠᱚ ᱞᱟᱹᱭ ᱫᱚ, ᱫᱚᱥᱚᱱ ᱠᱚᱨᱮ ᱩᱱᱠᱩ ᱠᱚ ᱵᱚᱸᱜᱟ ᱠᱚᱣᱟ ᱠᱚ᱾ ᱦᱳᱭ᱾ ᱵᱟᱭ ᱦᱩᱭ ᱵᱟᱲᱟᱜᱼᱟ ᱥᱮ? ᱟᱪᱪᱷᱟ᱾ ᱛᱚ ᱪᱮᱫ ᱠᱚᱯᱮ ᱪᱤᱠᱟᱹᱭᱟ? ᱚᱞ ᱯᱟᱲᱦᱟᱣ ᱠᱚ? ᱯᱟᱲᱦᱟᱣ ᱫᱚ, ᱦᱳᱭ ᱥᱮ? ᱯᱟᱲᱦᱟᱣ ᱫᱚᱨᱠᱟᱨ ᱠᱟᱱ ᱜᱮᱭᱟ᱾ ᱦᱳᱭ᱾ ᱛᱚ ᱪᱮᱫ ᱛᱟᱯᱮ ᱠᱟᱹᱴᱤᱡ ᱧᱩᱛᱩᱢ ᱠᱟᱹᱴᱤᱡ ᱞᱟᱹᱭ ᱧᱚᱜ ᱯᱮ᱾ ᱪᱮᱫ ᱫᱷᱟᱨᱟ? ᱤᱧᱟᱹᱜ ᱧᱩᱛᱩᱢ ᱫᱚ ᱢᱟᱭᱟᱵᱚᱛᱤ ᱢᱟᱨᱰᱤ᱾ ᱦᱮᱸ? ᱢᱚᱢᱚᱛᱟ ᱢᱟᱨᱰᱤ᱾ ᱧᱩᱛᱩᱢ? ᱜᱚᱝᱜᱟ ᱢᱩᱨᱢᱩ᱾ ᱧᱩᱛᱩᱢ? ᱥᱳᱦᱟᱜᱤ ᱢᱟᱨᱰᱤ᱾ ᱟᱹᱵᱤᱱᱟᱜ? ᱟᱢᱟᱜ ᱫᱚ? ᱢᱚᱢᱚᱛᱟ ᱦᱮᱢᱵᱨᱚᱢ᱾ ᱟᱪᱪᱷᱟ, ᱟᱹᱰᱤ ᱱᱟᱯᱟᱭ ᱜᱮ᱾ ᱛᱚ ᱱᱚᱜᱼᱚ ᱱᱚᱝᱠᱟ ᱡᱟᱦᱟᱸ ᱥᱮ ᱧᱩᱛᱩᱢ ᱠᱚ ᱱᱟᱜ ᱠᱚ ᱞᱟᱹᱭ ᱵᱟᱲᱟ ᱠᱮᱫ ᱜᱮᱭᱟ ᱛᱟᱵᱚ᱾ ᱛᱚ ᱚᱞ ᱯᱟᱲᱦᱟᱣ ᱢᱟᱯᱮ ᱚᱞ ᱯᱟᱲᱦᱟᱣ ᱠᱟᱱ ᱜᱮᱭᱟ, ᱛᱚ ᱟᱵᱚᱣᱟᱜ ᱚᱞ ᱪᱤᱠᱤ ᱫᱚᱯᱮ ᱵᱟᱲᱟᱭ ᱟᱠᱟᱫ ᱥᱮ ᱵᱟᱝᱟ? ᱟᱪᱪᱷᱟ, ᱡᱟᱱᱟᱢ ᱟᱲᱟᱝ ᱨᱮᱱᱟᱜ ᱵᱚ ᱢᱮᱱᱮᱜᱼᱟ᱾ ᱵᱟᱲᱟᱭ ᱜᱮᱭᱟ᱾ ᱵᱟᱲᱟᱭ ᱜᱮᱛᱚ? ᱯᱩᱨᱟᱹᱯᱩᱨᱤ ᱜᱮ ᱪᱮᱫᱚᱜ ᱯᱮ ᱛᱟᱵᱚᱱ, ᱦᱳᱭ ᱥᱮ? ᱚᱠᱚᱭ ᱚᱰᱚᱠ ᱠᱟᱜᱼᱟ ᱚᱞ ᱪᱤᱠᱤ? ᱯᱚᱱᱰᱤᱛ ᱨᱚᱜᱷᱩᱱᱟᱛᱷ᱾ ᱯᱚᱱᱰᱤᱛ ᱨᱚᱜᱷᱩᱱᱟᱛᱷ ᱢᱩᱨᱢᱩ ᱵᱟ ᱥᱮ? ᱚᱠᱟ ᱨᱤᱱᱤᱡ ᱠᱟᱱᱟᱭ? ᱰᱟᱸᱰᱵᱩᱥ ᱨᱤᱱᱤᱡ ᱠᱟᱱᱟᱭ᱾ ᱰᱟᱸᱰᱵᱩᱥ, ᱰᱟᱦᱟᱨᱰᱤ᱾ ᱵᱟᱲᱟᱭ ᱜᱮᱭᱟ ᱛᱚᱵᱮ? ᱦᱳᱭ, ᱚᱱᱟ ᱠᱚᱫᱚ ᱵᱟᱲᱟᱭ ᱠᱟᱜ ᱢᱟ ᱜᱮ, ᱪᱮᱫᱟᱜ ᱥᱮ ᱟᱹᱰᱤ ᱜᱟᱱ ᱡᱤᱱᱤᱥ ᱠᱚ ᱵᱟᱲᱟᱭ ᱫᱟᱲᱮᱭᱟᱜᱼᱟ ᱟᱨ ᱵᱟᱝ ᱟᱵᱚ ᱥᱮᱬᱟ ᱫᱟᱲᱮᱭᱟᱜᱼᱟ᱾ ᱢᱤᱫ ᱜᱤᱫᱽᱨᱟᱹ ᱡᱟᱱᱟᱢ ᱠᱷᱚᱱ ᱤᱫᱤ ᱠᱟᱛᱮ ᱜᱩᱡᱩᱜ ᱫᱷᱟᱹᱵᱤᱡ ᱡᱟᱦᱟᱸ ᱛᱤᱱᱟᱹᱜ ᱜᱮ ᱢᱮᱱᱟᱜ ᱟᱠᱟᱫ, ᱚᱱᱟ ᱵᱷᱤᱛᱤᱨ ᱨᱮ ᱡᱟᱦᱟᱸ ᱥᱮ ᱵᱮᱥ ᱵᱚᱸᱜᱟ ᱵᱩᱨᱩ ᱦᱩᱭᱮᱱ ᱠᱤᱝᱵᱟ ᱡᱟᱦᱟᱸ ᱛᱤᱱᱟᱹᱜ ᱜᱮ ᱢᱮᱱᱟᱜ ᱟᱠᱟᱫ, ᱟᱪᱟᱨ ᱵᱤᱪᱟᱹᱨ ᱠᱷᱚᱱ ᱤᱫᱤ ᱠᱟᱛᱮ ᱡᱚᱛᱚ ᱞᱮᱠᱟᱱᱟᱜ ᱵᱚ ᱵᱟᱲᱟᱭ ᱫᱟᱲᱮᱭᱟᱜᱼᱟ, ᱦᱮᱸ ᱥᱮ? ᱚᱱᱟ ᱠᱚᱫᱚ ᱱᱤᱦᱟᱹᱛᱤ ᱥᱮᱬᱟᱭ ᱢᱟᱜᱮ, ᱥᱟᱶᱛᱮ ᱡᱟᱦᱟᱸ ᱛᱤᱱᱟᱹᱜ ᱜᱮ ᱠᱟᱹᱢᱤ ᱦᱚᱨᱟ ᱠᱚ ᱢᱮᱱᱟᱜ ᱟᱠᱟᱫ ᱟᱵᱚᱣᱟᱜ ᱥᱟᱶᱛᱟ ᱨᱮᱱᱟᱜ, ᱥᱚᱢᱟᱡᱽ ᱨᱮᱱᱟᱜ, ᱚᱱᱟ ᱠᱚ ᱥᱮᱬᱟᱭ ᱢᱟᱜᱮ, ᱪᱮᱫ ᱤᱫᱤ ᱯᱮ, ᱦᱳᱭ ᱥᱮ? ᱦᱳᱭ᱾ ᱥᱮ ᱫᱚᱨᱠᱟᱨ ᱠᱟᱱ ᱜᱮᱭᱟ ᱥᱮ? ᱫᱚᱨᱠᱟᱨ ᱠᱟᱱ ᱜᱮᱭᱟ᱾ ᱦᱳᱭ᱾ ᱵᱟᱲᱟᱭ ᱠᱟᱜ ᱛᱚᱵᱮ? ᱟᱨ ᱚᱞ ᱯᱟᱲᱦᱟᱣ ᱠᱟᱛᱮ ᱪᱤᱞᱤ ᱯᱮ ᱵᱮᱱᱟᱜ, ᱚᱱᱟ ᱮᱢ ᱠᱚᱯᱮ ᱫᱚᱦᱚ ᱠᱟᱜ ᱪᱮ ᱵᱟᱝ ᱜᱮ? ᱫᱚᱦᱚ ᱠᱟᱜ ᱜᱮᱭᱟ, ᱫᱚᱦᱚ ᱠᱟᱜ ᱜᱮᱭᱟ᱾ ᱪᱮᱫ ᱚᱞ ᱯᱟᱲᱦᱟᱣ ᱜᱮᱯᱮ ᱚᱞ ᱯᱟᱲᱦᱟᱜ ᱠᱟᱱᱟ? ᱵᱟᱝ, ᱵᱟᱝ, ᱵᱟᱝ᱾ ᱦᱮᱸ? ᱦᱳᱭ, ᱚᱱᱟ ᱫᱚ ᱮᱢ ᱠᱚᱫᱚ ᱠᱟᱹᱴᱤᱡ ᱫᱚᱦᱚ ᱧᱚᱜ ᱠᱟᱜ ᱯᱮ ᱜᱮ ᱥᱮ᱾ ᱵᱟᱠᱷᱟᱱ ᱛᱟᱨᱟ ᱠᱚ ᱧᱮᱞ ᱠᱚ ᱚᱞ ᱯᱟᱲᱦᱟᱣ ᱠᱚ ᱟᱥᱚᱞᱮ ᱵᱟᱹᱜᱤ᱾ ᱵᱟᱹᱠᱤ ᱠᱳᱥᱤᱥ ᱢᱟ ᱜᱮ ᱦᱩᱭ ᱫᱟᱲᱮᱭᱟᱜᱼᱟ, ᱥᱟᱠᱥᱮᱥᱚᱜᱼᱟ ᱢᱮᱱᱛᱮ, ᱢᱟᱱᱮ ᱜᱟᱱᱚᱜᱼᱟ ᱢᱮᱱᱛᱮ, ᱦᱳᱭ ᱥᱮ? ᱠᱳᱥᱤᱥ ᱢᱟ ᱫᱚᱨᱠᱟᱨ ᱠᱟᱱ ᱜᱮᱭᱟ ᱥᱮ? ᱦᱳᱭ᱾ ᱦᱳᱭ᱾ ᱟᱨ ᱟᱯᱮ ᱫᱚ ᱯᱮ ᱮᱱᱮᱡ ᱠᱮᱜᱼᱟ ᱪᱮ ᱵᱟᱝ? ᱟᱞᱮ ᱫᱚ ᱯᱩᱨᱟᱹ ᱮᱦᱚᱵ ᱠᱷᱚᱱ ᱢᱩᱪᱟᱹᱫ ᱫᱷᱟᱹᱵᱤᱡ᱾ ᱟᱪᱪᱷᱟ, ᱞᱟᱸᱜᱟ ᱠᱚ ᱵᱟᱭ ᱵᱩᱡᱷᱟᱹᱜ ᱠᱟᱱᱟ? ᱱᱤᱛᱚᱜ ᱫᱚ ᱵᱟᱭ ᱵᱩᱡᱷᱟᱹᱜ ᱠᱟᱱᱟ, ᱫᱷᱤᱱᱟᱹᱝ ᱵᱩᱡᱷᱟᱹᱜᱼᱟ᱾ ᱦᱮᱸ ᱥᱮ? ᱟᱨ ᱚᱱᱠᱟ ᱨᱮᱭᱟᱲ ᱠᱚ? ᱨᱮᱭᱟᱲ ᱱᱤᱛᱚᱜ ᱢᱟ ᱪᱟᱵᱟᱭᱮᱱᱟ, ᱮᱱᱟᱝ ᱠᱤᱪᱷᱩ ᱨᱮᱭᱟᱲ ᱠᱟᱱᱟ, ᱡᱮᱛᱮ ᱵᱮᱲᱮ ᱵᱟᱢ ᱮᱱᱮᱡᱟ ᱩᱱ ᱡᱚᱦᱚᱜ ᱨᱮᱭᱟᱲ ᱵᱩᱡᱷᱟᱹᱜ ᱠᱟᱱᱟ᱾ ᱟᱪᱪᱷᱟ, ᱟᱹᱰᱤ ᱱᱟᱯᱟᱭ ᱠᱟᱛᱷᱟ᱾ ᱚᱱᱟ ᱫᱮᱞᱟ ᱠᱟᱱᱟ ᱠᱚ ᱮᱢ ᱵᱟᱲᱟ ᱠᱮᱫ ᱛᱟᱵᱚᱱ, ᱟᱵᱚ ᱯᱟᱦᱴᱟ ᱥᱮᱫ ᱠᱷᱚᱱ ᱥᱟᱨᱦᱟᱣ ᱠᱚᱣᱟ ᱵᱚᱱ, ᱦᱮᱸ ᱥᱮ? ᱛᱚ ᱢᱩᱪᱟᱹᱫ ᱨᱮ ᱤᱧ ᱠᱩᱞᱤ ᱧᱚᱜ ᱯᱮᱭᱟ, ᱡᱟᱦᱟᱸ ᱥᱮ ᱟᱯᱮ ᱡᱩᱫᱤ ᱯᱮᱲᱟ ᱦᱚᱲ ᱠᱚ ᱦᱮᱡ ᱮᱱᱟ, ᱟᱨ ᱵᱟᱝ ᱚᱱᱟ ᱫᱚᱥᱚᱱ ᱨᱮᱠᱚ ᱦᱮᱡ ᱮᱱᱟ, ᱟᱨ ᱵᱟᱝ ᱠᱚ ᱦᱮᱡ ᱟᱠᱟᱱ ᱜᱮᱭᱟ, ᱛᱚ ᱦᱩᱰᱤᱧ ᱠᱚᱫᱚ ᱚᱠᱟ ᱞᱮᱠᱟ ᱯᱮ ᱡᱚᱦᱟᱨ ᱟᱠᱚᱣᱟ? ᱦᱩᱰᱤᱧ ᱠᱚᱫᱚ ᱪᱚ ᱪᱮᱨᱮᱡ ᱟᱨ ᱥᱮᱬᱟ ᱠᱚᱫᱚ ᱜᱚᱰ ᱡᱚᱦᱟᱨ᱾ ᱡᱚᱦᱟᱨ ᱛᱚ? ᱚᱱᱠᱟ ᱜᱮᱛᱚ? ᱦᱳᱭ, ᱚᱱᱟ ᱠᱚᱫᱚ ᱢᱟᱱᱮ ᱟᱵᱚᱣᱟᱜ ᱢᱮᱱᱟᱜ ᱟᱠᱟᱫ ᱵᱟᱥᱮ, ᱟᱵᱚᱣᱟᱜ ᱢᱟᱱᱮ ᱫᱳᱭᱱᱚᱱᱫᱤᱱ ᱡᱤᱵᱚᱱ ᱨᱮ ᱛᱟᱵᱚᱱ ᱢᱮᱱᱟᱜ ᱟᱠᱟᱫ ᱵᱟᱥᱮ? ᱟᱹᱰᱤ ᱱᱟᱯᱟᱭ ᱜᱮ ᱱᱚᱜᱼᱚ ᱱᱚᱝᱠᱟ᱾ ᱟᱨ ᱫᱮᱞᱟ ᱠᱷᱚᱱᱟᱜ ᱠᱚ ᱞᱟᱹᱭ ᱵᱟᱲᱟ ᱠᱟᱜ ᱵᱚᱱᱟ, ᱟᱹᱰᱤ ᱟᱭᱢᱟ ᱥᱟᱨᱦᱟᱣ᱾ ᱛᱚ ᱴᱷᱤᱠ ᱜᱮᱭᱟ, ᱢᱟ ᱡᱚᱦᱟᱨ ᱜᱮ ᱢᱩᱪᱟᱹᱫ ᱨᱮ᱾ ᱡᱚᱦᱟᱨ ᱜᱮ᱾ ᱡᱚᱦᱟᱨ ᱜᱮ᱾ ᱟᱨ ᱱᱚᱣᱟ ᱪᱟᱞᱟᱜ ᱠᱟᱱᱟ, ᱱᱚᱣᱟ ᱫᱚ ᱚᱱᱟ ᱥᱟᱶᱛᱮ 40 ᱱᱚᱢᱵᱚᱨ ᱦᱤᱡᱩᱜ ᱵᱤᱱ᱾ ᱪᱟᱞᱟᱜ ᱠᱟᱱᱟ, ᱥᱟᱨᱯᱨᱟᱭᱤᱡᱽ ᱠᱟᱱᱟ᱾ ᱚᱱᱟ ᱥᱟᱶ ᱥᱟᱶᱛᱮ 246᱾ ᱱᱚᱣᱟ ᱥᱯᱮᱥᱟᱞ ᱯᱨᱟᱭᱤᱡᱽ ᱠᱟᱱ ᱜᱮᱭᱟ᱾ ᱟᱹᱰᱤ ᱟᱭᱢᱟ ᱥᱯᱮᱥᱟᱞ ᱯᱨᱟᱭᱤᱡᱽ ᱠᱟᱱ ᱜᱮᱭᱟ᱾ ᱥᱯᱮᱥᱟᱞ ᱯᱨᱟᱭᱤᱡᱽ ᱠᱟᱱ ᱜᱮᱭᱟ, ᱧᱮᱞ ᱫᱟᱲᱮᱭᱟᱜ ᱠᱟᱱ ᱜᱮᱭᱟ᱾ ᱛᱚ ᱡᱟᱦᱟᱸ ᱱᱚᱣᱟ ᱥᱤᱨᱯᱟᱹ ᱠᱚ ᱮᱢ ᱪᱟᱞᱮᱜᱼᱟ, ᱱᱚᱣᱟ ᱦᱚᱸ ᱥᱯᱮᱥᱟᱞ ᱯᱨᱟᱭᱤᱡᱽ ᱠᱟᱱ ᱜᱮᱭᱟ᱾ ᱡᱟᱦᱟᱸ ᱠᱚ ᱥᱤᱨᱯᱟᱹ ᱠᱚ ᱮᱢ ᱪᱟᱞᱮᱜᱼᱟ, ᱱᱚᱣᱟ ᱦᱚᱸ ᱥᱯᱮᱥᱟᱞ ᱯᱨᱟᱭᱤᱡᱽ ᱠᱟᱱ ᱜᱮᱭᱟ᱾ ᱯᱮᱲᱟ ᱦᱚᱲ ᱠᱚ ᱮᱢ ᱪᱟᱞ ᱠᱮᱫᱟ᱾ ᱡᱚᱛᱚ ᱠᱚ ᱮᱢ ᱪᱟᱞ ᱠᱮᱫᱟ, ᱱᱚᱣᱟ ᱦᱚᱸ ᱥᱯᱮᱥᱟᱞ ᱯᱨᱟᱭᱤᱡᱽ ᱠᱟᱱ ᱜᱮᱭᱟ᱾ ᱡᱟᱦᱟᱸ ᱠᱚ ᱱᱚᱣᱟ ᱥᱤᱨᱯᱟᱹ ᱠᱚ ᱮᱢ ᱪᱟᱞ ᱠᱮᱫᱟ, ᱱᱚᱣᱟ ᱥᱯᱮᱥᱟᱞ ᱯᱨᱟᱭᱤᱡᱽ ᱠᱟᱱ ᱜᱮᱭᱟ, ᱵᱟᱹᱦᱩ ᱠᱩᱲᱤ ᱠᱚ᱾ ᱟᱫᱚ ᱱᱚᱣᱟ ᱠᱚ ᱮᱢ ᱪᱟᱞ ᱠᱟᱱᱟ ᱛᱟᱵᱚᱱ ᱯᱮᱲᱟ ᱦᱚᱲ, ᱱᱚᱣᱟ ᱫᱚ ᱛᱚ ᱚᱱᱟ ᱥᱟᱶᱛᱮ ᱥᱯᱮᱥᱟᱞ ᱯᱨᱟᱭᱤᱡᱽ ᱠᱟᱱ ᱜᱮᱭᱟ᱾ ᱱᱚᱣᱟ ᱥᱯᱮᱥᱟᱞ ᱯᱨᱟᱭᱤᱡᱽ ᱠᱟᱱ ᱜᱮᱭᱟ᱾ ᱡᱟᱦᱟᱸ ᱥᱤᱨᱯᱟᱹ ᱠᱚ ᱮᱢ ᱪᱟᱞᱟᱜ ᱠᱟᱱᱟ, ᱱᱚᱣᱟ ᱫᱚ ᱥᱯᱮᱥᱟᱞ ᱯᱨᱟᱭᱤᱡᱽ ᱠᱟᱱ ᱜᱮᱭᱟ᱾ ᱵᱟᱝ ᱜᱮ, ᱦᱟᱹᱱᱤ᱾ ᱡᱟᱦᱟᱸ ᱫᱚ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ ᱛᱟᱵᱚᱱ, ᱱᱚᱣᱟ ᱫᱚ ᱥᱮᱨᱮᱧ ᱛᱟᱞᱟ ᱨᱮᱱᱟᱜ ᱥᱤᱨᱯᱟᱹ ᱠᱟᱱᱟ᱾ ᱡᱟᱦᱟᱸ ᱫᱚ ᱱᱚᱣᱟ ᱥᱮᱨᱮᱧ ᱛᱟᱞᱟ ᱨᱮᱱᱟᱜ ᱥᱤᱨᱯᱟᱹ ᱠᱟᱱ ᱜᱮᱭᱟ᱾ ᱠᱟᱸᱥᱟ ᱞᱚᱴᱟ ᱫᱟᱜ ᱠᱚ ᱮᱢ ᱪᱟᱞ ᱟᱹᱠᱤᱱ ᱠᱟᱱᱟ᱾ ᱥᱤᱨᱯᱟᱹ ᱠᱚ ᱮᱢ ᱪᱟᱞ ᱛᱟᱵᱚᱱ᱾ ᱡᱟᱦᱟᱸ ᱫᱚ ᱱᱚᱣᱟ ᱥᱤᱨᱯᱟᱹ ᱠᱚ ᱮᱢ ᱪᱟᱞ ᱛᱟᱵᱚᱱ᱾ ᱱᱟᱯᱟᱭ ᱞᱩᱠ ᱨᱮᱱᱟᱜ ᱥᱤᱨᱯᱟᱹ᱾ ᱢᱮᱥᱤᱱ ᱴᱮᱵᱩᱞ ᱨᱮᱱᱟᱜ ᱠᱚ ᱮᱢ ᱪᱟᱞ᱾ ᱱᱚᱣᱟ ᱫᱚ ᱵᱟᱹᱦᱩ ᱠᱩᱲᱤ ᱪᱚᱨᱚᱠ ᱞᱩᱠ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱥᱤᱨᱯᱟᱹ ᱠᱚ ᱮᱢ ᱪᱟᱞ, ᱱᱚᱣᱟ ᱫᱚ ᱵᱟᱹᱦᱩ ᱥᱤᱨᱯᱟᱹ ᱠᱚ ᱮᱢ ᱪᱟᱞ᱾ ᱱᱩᱭ ᱫᱚ ᱱᱟᱦᱟᱜ ᱢᱤᱥ ᱜᱩᱨᱜᱤᱢᱟᱨᱟ ᱞᱮᱠᱟᱛᱮ ᱱᱟᱦᱟᱜ ᱠᱚ ᱵᱟᱪᱷᱚᱱ ᱟᱠᱟᱫᱮᱭᱟ᱾ ᱢᱤᱥ ᱡᱩᱝᱜᱤᱯᱟᱨᱟ ᱚᱠᱟ ᱠᱷᱚᱱᱟᱜ ᱠᱚ ᱵᱟᱪᱷᱟᱣ ᱟᱠᱟᱫ ᱠᱤᱱᱟ ᱛᱟᱵᱚᱱ᱾ ᱡᱩᱝᱜᱤᱯᱟᱨᱟ᱾ ᱱᱚᱛᱮ ᱱᱚᱣᱟ ᱟᱞᱮ ᱫᱤᱥᱚᱢ ᱨᱮᱱᱟᱜ ᱠᱚ ᱮᱢ ᱪᱟᱞ ᱟᱹᱠᱤᱱ ᱠᱟᱱᱟ ᱛᱟᱵᱚᱱ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟ, ᱡᱟᱦᱟᱸ ᱪᱮ ᱱᱚᱣᱟ ᱵᱩᱨᱜᱤᱢᱟᱨᱟ ᱟᱹᱛᱩ ᱨᱮᱱᱟᱜ ᱛᱟᱵᱚᱱ ᱱᱚᱣᱟ ᱫᱚᱥᱚᱱ ᱧᱮᱞ ᱤᱫᱤ ᱠᱟᱛᱮ ᱱᱚᱜᱼᱚᱭ ᱱᱚᱝᱠᱟ ᱞᱟᱜᱽᱲᱮ ᱮᱱᱮᱡ ᱥᱮᱨᱮᱧ ᱠᱚ ᱟᱹᱰᱤ ᱱᱟᱯᱟᱭ ᱜᱮ ᱥᱟᱡᱟᱣ ᱟᱠᱟᱫᱼᱟ ᱱᱚᱰᱮ ᱨᱮᱱ᱾ ᱫᱚᱥᱟᱨ ᱥᱤᱨᱯᱟᱹ ᱩᱞᱤᱰᱤ ᱥᱮᱨᱮᱧ ᱛᱮᱞᱟ ᱨᱮ᱾ ᱟᱨ ᱱᱤᱛᱚᱜ ᱫᱚ ᱥᱤᱨᱯᱟᱹ ᱠᱚ ᱨᱮᱭᱟᱜ ᱠᱚ ᱡᱷᱤᱠᱟᱹ ᱥᱮᱨᱮᱧ ᱟᱹᱰᱤ ᱱᱟᱯᱟᱭ ᱠᱤᱱ ᱛᱮᱞᱟ ᱞᱮᱫᱼᱟ᱾ ᱛᱚ ᱱᱮᱦᱚᱨ ᱛᱟᱦᱮᱱ ᱠᱟᱱᱟ᱾ ᱡᱩᱫᱤ ᱱᱟᱜ ᱩᱞᱤᱰᱤ ᱮᱱᱠᱷᱟᱱ ᱫᱚ ᱱᱟᱜ ᱱᱚᱣᱟ ᱢᱟᱲᱟᱝ ᱨᱮ ᱟᱹᱰᱤ ᱟᱹᱰᱤ ᱥᱟᱨᱦᱟᱣ᱾ ᱧᱮᱞ ᱜᱮᱭᱟ ᱡᱮ ᱚᱠᱚᱭ ᱚᱠᱟ ᱥᱤᱨᱯᱟᱹ ᱠᱚ ᱱᱟᱜ ᱠᱚ ᱧᱟᱢ ᱟᱹᱞᱤᱧᱟᱜ ᱟᱲᱟᱝ ᱛᱟᱨᱠᱚ ᱞᱩᱛᱩᱨ ᱨᱮ ᱟᱨᱠᱤᱱ ᱦᱮᱡ ᱮᱱᱟ᱾ ᱟᱹᱰᱤ ᱟᱭᱢᱟ ᱥᱟᱨᱦᱟᱣ ᱠᱟᱛᱷᱟ ᱠᱟᱱᱟ᱾ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱢᱟᱲᱟᱝ ᱥᱮᱫ ᱟᱨᱦᱚᱸ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾